ᱢᱮᱱᱟ ᱠᱚ ᱡᱮ ᱦᱤᱱᱫᱩ ᱠᱷᱟᱛᱨᱮ ᱢᱮ᱾ ᱪᱮᱫᱟᱜ ᱠᱷᱟᱛᱨᱮ ᱢᱮ? ᱩᱱᱠᱩ ᱟᱭᱰᱮᱱᱴᱤᱴᱤ ᱵᱟᱹᱱᱩᱜ ᱟᱹᱱᱤᱡ, ᱟᱭᱰᱮᱱᱴᱤᱴᱤ ᱪᱟᱵᱟ ᱩᱛᱟᱹᱨ ᱟᱠᱟᱱᱟ᱾ ᱟᱨ ᱟᱵᱚᱣᱟᱜ ᱡᱚᱛᱚ ᱟᱭᱰᱮᱱᱴᱤᱴᱤ ᱢᱮᱱᱟᱜᱼᱟ, ᱟᱵᱚᱣᱟᱜ ᱵᱮᱵᱚᱥᱛᱷᱟ ᱢᱮᱱᱟᱜᱼᱟ ᱯᱩᱨᱟᱹ ᱵᱷᱟᱨᱚᱛ ᱨᱮ᱾ ᱢᱮᱱᱠᱷᱟᱱ ᱵᱤᱡᱚᱭ ᱫᱟ ᱠᱤᱱ ᱡᱟᱦᱟᱸ ᱠᱤᱱ ᱢᱮᱱ ᱠᱮᱫᱟ, ᱱᱚᱰᱮ ᱵᱚᱱ ᱪᱮᱫ ᱟᱠᱟᱫ ᱠᱚᱣᱟ, ᱡᱟᱢᱥᱮᱫᱽᱯᱩᱨ ᱨᱮ ᱱᱚᱣᱟ ᱟᱭᱰᱤᱭᱟ ᱟᱭᱰᱤᱭᱳᱞᱚᱡᱤ ᱠᱚ ᱦᱟᱹᱴᱤᱧ ᱞᱮᱱᱟ᱾ ᱱᱚᱰᱮ ᱠᱷᱚᱱ ᱚᱱᱟ ᱵᱤᱡᱽᱱᱮᱥ ᱯᱚᱞᱤᱥᱤ ᱵᱮᱱᱟᱣ ᱟᱠᱟᱱᱟ᱾ ᱡᱩᱫᱤ ᱠᱨᱤᱥᱱᱟ ᱦᱟᱸᱥᱫᱟ ᱡᱟᱦᱟᱸᱭ ᱠᱤᱱ ᱢᱮᱱ ᱠᱮᱭᱟ, ᱩᱱᱤ ᱚᱱᱟ ᱫᱩᱲᱩᱵ ᱠᱟᱛᱮ ᱞᱮ ᱵᱩᱡᱷᱟᱹᱣ ᱟᱠᱟᱫᱟ᱾ ᱱᱚᱰᱮ ᱠᱷᱚᱱ ᱚᱱᱟ ᱟᱭᱰᱤᱭᱟ, ᱟᱹᱫᱤᱵᱟᱹᱥᱤ ᱵᱤᱡᱽᱱᱮᱥ ᱜᱮ ᱵᱟᱠᱚ ᱵᱩᱡᱷᱟᱹᱣ, ᱵᱤᱡᱽᱱᱮᱥ ᱯᱞᱮᱴᱯᱷᱚᱨᱢ ᱨᱮᱭᱟᱜ ᱯᱩᱭᱥᱟᱹ ᱫᱚᱨᱠᱟᱨ, ᱚᱠᱚᱭ ᱮᱢᱟ? ᱥᱮᱨᱤᱝ ᱨᱮ ᱦᱤᱡᱩᱜᱼᱟ᱾ ᱟᱹᱰᱤ ᱜᱟᱱ ᱡᱤᱱᱤᱥ ᱚᱱᱟ ᱵᱮᱱᱟᱣ ᱨᱮᱱᱟᱜ, ᱚᱱᱟ ᱵᱟᱵᱚᱱ ᱜᱟᱱᱚᱜᱼᱟ᱾ ᱟᱨ ᱱᱚᱣᱟ ᱜᱨᱟᱢ ᱥᱚᱵᱷᱟ ᱨᱮᱜᱮ ᱰᱤᱥᱤᱡᱚᱱ᱾ ᱟᱵᱚ ᱪᱤᱠᱟᱹ ᱠᱟᱱᱟ, ᱜᱨᱟᱢ ᱥᱚᱵᱷᱟ ᱨᱮ ᱠᱩᱲᱤ ᱠᱚ ᱵᱟᱵᱚᱱ ᱫᱩᱲᱩᱵᱮᱫ ᱠᱚᱣᱟ᱾ ᱟᱹᱰᱤ ᱵᱷᱩᱞ᱾ ᱵᱚᱸᱜᱟ ᱵᱩᱨᱩᱣᱟᱜ ᱵᱤᱪᱟᱹᱨ ᱨᱮ ᱟᱞᱚᱯᱮ ᱫᱩᱲᱩᱵ ᱠᱚᱣᱟ, ᱴᱷᱤᱠ ᱜᱮᱭᱟ᱾ ᱵᱟᱯᱞᱟ ᱨᱮᱭᱟᱜ ᱵᱤᱪᱟᱹᱨ ᱨᱮ ᱟᱞᱚᱯᱮ ᱫᱩᱲᱩᱵ ᱠᱚᱣᱟ, ᱴᱷᱤᱠ ᱜᱮᱭᱟ᱾ ᱞᱮᱠᱤᱱ ᱜᱨᱟᱢ ᱥᱚᱵᱷᱟ ᱡᱚ ᱥᱟᱢᱩᱫᱟᱭᱤᱠ ᱥᱚᱢᱚᱥᱭᱟ ᱨᱮ ᱡᱚᱠᱷᱚᱱ ᱯᱮ ᱪᱟᱨᱪᱟᱭᱟ, ᱮᱱᱠᱷᱟᱱ ᱫᱚ ᱠᱩᱲᱤ ᱢᱮᱥᱟ ᱦᱩᱭᱩᱜᱼᱟ᱾ 25% ᱠᱩᱲᱤ ᱫᱚᱨᱠᱟᱨ᱾ ᱯᱚᱯᱩᱞᱮᱥᱚᱱ ᱨᱮᱱᱟᱜ, ᱵᱷᱳᱴᱤᱝ ᱯᱚᱯᱩᱞᱮᱥᱚᱱ ᱫᱚ ᱵᱟᱝ, ᱚᱱᱟ ᱟᱹᱛᱩ ᱨᱮᱱᱟᱜ ᱯᱚᱯᱩᱞᱮᱥᱚᱱ ᱨᱮᱱᱟᱜ 25% ᱠᱩᱲᱤ ᱦᱩᱭᱩᱜ ᱫᱚᱨᱠᱟᱨ᱾ ᱠᱩᱲᱤᱭᱟᱜ ᱥᱚᱢᱚᱥᱭᱟ ᱫᱚ ᱠᱚᱲᱟ ᱛᱷᱚᱲᱤ ᱞᱟᱹᱭᱟ᱾ ᱠᱩᱲᱤᱭᱟᱜ ᱥᱚᱢᱚᱥᱭᱟ ᱪᱮᱫ ᱠᱟᱱᱟ, ᱚᱱᱟ ᱫᱚ ᱠᱩᱲᱤ ᱜᱮᱛᱚ ᱞᱟᱹᱭᱟ᱾ ᱢᱮᱰᱤᱠᱮᱞ ᱯᱷᱮᱥᱤᱞᱤᱴᱤ ᱡᱟᱦᱟᱸ ᱯᱨᱚᱵᱞᱮᱢ ᱦᱩᱭᱩᱜ ᱠᱟᱱᱟ, ᱦᱮᱢᱳᱜᱞᱳᱵᱤᱱ ᱨᱮᱱᱟᱜ ᱠᱚᱢ ᱦᱩᱭᱩᱜ ᱠᱟᱱᱟ, ᱢᱟᱱᱥᱤᱠ ᱨᱮᱱᱟᱜ ᱯᱨᱚᱵᱞᱮᱢ ᱦᱩᱭᱩᱜ ᱠᱟᱱᱟ, ᱪᱮᱫ ᱞᱟᱹᱭᱟ? ᱚᱱᱟ ᱫᱚ ᱚᱸᱰᱮ ᱞᱟᱹᱭᱟ᱾ ᱜᱨᱟᱢ ᱥᱚᱵᱷᱟ ᱨᱮᱫᱚ ᱞᱟᱡᱟᱣ ᱵᱚᱛᱚᱨ ᱵᱟᱝ ᱦᱩᱭᱩᱜ ᱫᱚᱨᱠᱟᱨ᱾ ᱥᱯᱚᱥᱴ ᱨᱩᱯ ᱛᱮ ᱚᱸᱰᱮ ᱫᱚ ᱞᱟᱡᱟᱣ ᱪᱮᱫ ᱫᱚ ᱦᱟᱱᱠᱟᱱ ᱜᱮᱭᱟ, ᱱᱚᱝᱠᱟ ᱫᱚ ᱚᱱᱟ ᱫᱚ ᱵᱟᱝ᱾ ᱜᱨᱟᱢ ᱥᱚᱵᱷᱟ ᱦᱟᱨᱮᱠ ᱜᱤᱫᱽᱨᱟᱹ ᱦᱚᱸ ᱟᱡᱟᱜ ᱥᱚᱢᱚᱥᱭᱟ ᱞᱟᱹᱭᱟ, ᱥᱠᱩᱞ ᱥᱟᱯᱷ ᱥᱟᱯᱷᱟᱭ ᱱᱚᱣᱟ ᱨᱮ ᱟᱹᱛᱩ ᱦᱚᱲ ᱢᱤᱫ ᱵᱟᱠᱚ ᱚᱰᱚᱠᱚᱜ ᱠᱟᱱᱟ᱾ ᱜᱨᱟᱢ ᱥᱤᱠᱪᱷᱟ ᱥᱚᱢᱤᱛᱤ ᱴᱷᱤᱠ ᱛᱮ ᱵᱟᱭ ᱠᱟᱹᱢᱤᱭᱟ, ᱜᱨᱟᱢ ᱵᱤᱠᱟᱥ ᱥᱚᱢᱤᱛᱤ ᱴᱷᱤᱠ ᱛᱮ ᱵᱟᱭ ᱠᱟᱹᱢᱤᱭᱟ, ᱵᱚᱱ ᱨᱚᱠᱠᱷᱟ ᱥᱚᱢᱤᱛᱤ ᱡᱟᱦᱟᱸᱭ ᱟᱹᱛᱩ ᱨᱮ ᱢᱮᱱᱟᱜ ᱠᱚ ᱵᱟᱠᱚ ᱠᱟᱹᱢᱤᱭᱟ᱾ ᱟᱨ ᱱᱚᱣᱟ ᱰᱤᱥᱤᱡᱚᱱ ᱚᱸᱰᱮ ᱜᱮᱠᱚ ᱦᱟᱛᱟᱣᱟ᱾ ᱟᱨ ᱚᱱᱟ ᱦᱟᱛᱟᱣ ᱠᱟᱛᱮ ᱠᱚ ᱪᱤᱠᱟᱹᱭᱟ? ᱡᱩᱫᱤ ᱵᱚᱱ ᱚᱞ ᱠᱮᱭᱟ, ᱟᱹᱰᱤ ᱜᱟᱱ ᱥᱚᱢᱚᱥᱭᱟ ᱦᱮᱡ ᱮᱱᱟ, 100ᱴᱤ ᱜᱟᱱ ᱥᱚᱢᱚᱥᱭᱟ ᱦᱮᱡ ᱮᱱᱟ ᱜᱨᱟᱢ ᱥᱚᱵᱷᱟ ᱨᱮᱡᱤᱥᱴᱟᱨ ᱨᱮ ᱚᱞ᱾ ᱟᱨ ᱚᱱᱟ ᱥᱚᱢᱚᱥᱭᱟ ᱥᱚᱢᱟᱫᱷᱟᱱᱚᱜᱼᱟ ᱪᱤᱠᱟᱹ? ᱡᱩᱫᱤ 10ᱴᱤ ᱥᱚᱢᱚᱥᱭᱟ 100ᱴᱤ ᱨᱮ ᱨᱳᱰ ᱨᱮᱱᱟᱜ, ᱚᱱᱠᱟᱱ ᱨᱳᱰ ᱨᱮᱱᱟᱜ ᱠᱟᱱᱟ ᱡᱮ ᱚᱱᱟ ᱵᱤᱫᱷᱟᱭᱚᱠ ᱯᱷᱟᱱᱰ ᱛᱮᱜᱮ ᱵᱮᱱᱟᱜᱼᱟ, ᱮᱱᱠᱷᱟᱱ ᱫᱚ ᱵᱤᱫᱷᱟᱭᱚᱠ ᱥᱟᱦᱮᱵ ᱚᱱᱟ ᱫᱚ ᱚᱞ ᱠᱟᱛᱮ ᱮᱢᱟᱭᱟ ᱜᱨᱟᱢ ᱥᱚᱵᱷᱟ ᱞᱮᱴᱟᱨ ᱯᱮᱰ ᱨᱮ, ᱵᱤᱫᱷᱟᱭᱚᱠ ᱜᱚᱢᱠᱮ, ᱱᱤᱭᱟᱹ ᱦᱤᱞᱳᱜ ᱜᱨᱟᱢ ᱥᱚᱵᱷᱟ ᱞᱮ ᱫᱩᱲᱩᱵ ᱮᱱᱟ, ᱱᱚᱣᱟ ᱥᱚᱢᱚᱥᱭᱟ ᱟᱹᱵᱤᱱᱟᱜ ᱞᱮᱠᱟᱱᱟᱜ ᱞᱮ ᱧᱟᱢ ᱟᱠᱟᱫ, ᱡᱩᱫᱤ ᱥᱚᱢᱟᱫᱷᱟᱱ ᱫᱟᱲᱮᱭᱟᱜ ᱠᱷᱟᱱ ᱱᱚᱣᱟ ᱥᱚᱢᱟᱫᱷᱟᱱ᱾ ᱚᱱᱠᱟᱜᱮ ᱯᱮᱭᱡᱚᱞ ᱵᱤᱵᱷᱟᱜᱽ, ᱥᱣᱚᱪᱷ ᱵᱤᱵᱷᱟᱜᱽ, 15-20ᱴᱤ ᱵᱤᱵᱷᱟᱜᱽ ᱢᱮᱱᱟᱜᱼᱟ ᱵᱷᱟᱨᱚᱛ ᱨᱮ᱾ ᱵᱷᱟᱨᱚᱛ ᱥᱚᱨᱠᱟᱨᱟᱜ ᱯᱨᱚᱛᱮᱠᱴᱤ ᱥᱴᱮᱴ ᱨᱮ 15-20ᱴᱤ ᱵᱤᱵᱷᱟᱜᱽ ᱢᱮᱱᱟᱜᱼᱟ᱾ ᱟᱯᱮ ᱚᱱᱟ ᱵᱤᱵᱷᱟᱜᱽ ᱨᱮ ᱚᱱᱟ ᱥᱚᱢᱚᱥᱭᱟ ᱯᱮ, ᱡᱩᱫᱤ ᱮᱜᱽᱨᱤᱠᱟᱞᱪᱟᱨ ᱨᱮ ᱰᱤᱯ ᱵᱳᱨᱤᱝ ᱫᱚᱨᱠᱟᱨᱚᱜ ᱠᱟᱱᱟ, ᱥᱤᱸᱪᱟᱭ ᱠᱩᱣᱟ ᱫᱚᱨᱠᱟᱨᱚᱜ ᱠᱟᱱᱟ, ᱚᱠᱟᱨᱮ ᱢᱮᱱᱟᱜᱼᱟ? ᱮᱜᱽᱨᱤᱠᱟᱞᱪᱟᱨ ᱰᱤᱯᱟᱨᱴᱢᱮᱱᱴ ᱢᱮᱱᱟᱜᱼᱟ, ᱚᱸᱰᱮ ᱮᱜᱽᱨᱤᱠᱟᱞᱪᱟᱨ ᱢᱚᱱᱛᱨᱤ ᱦᱚᱸ ᱢᱮᱱᱟᱭ ᱜᱮᱭᱟ, ᱩᱱᱤ ᱴᱷᱮᱱ ᱚᱱᱟ ᱫᱚ ᱯᱷᱮᱠᱥ ᱭᱟ ᱯᱳᱥᱴ ᱚᱯᱷᱤᱥ ᱛᱮ ᱵᱷᱮᱡᱟᱭ ᱢᱮ, ᱡᱚᱛᱚ ᱠᱷᱚᱱ ᱵᱮᱥ ᱢᱮᱱᱟᱜᱼᱟ᱾ ᱟᱨ ᱠᱚᱢ ᱯᱩᱭᱥᱟᱹ ᱛᱮ ᱠᱟᱹᱢᱤ ᱦᱩᱭᱩᱜ ᱞᱮᱠᱟᱱ ᱡᱤᱱᱤᱥ ᱠᱟᱱᱟ, ᱯᱳᱥᱴ ᱚᱯᱷᱤᱥ ᱛᱮ ᱵᱷᱮᱡᱟᱭ᱾ ᱚᱱᱟ ᱨᱮ ᱪᱤᱠᱟᱹᱜᱼᱟ? ᱡᱚᱵᱟᱵᱫᱮᱦᱤ ᱦᱩᱭᱩᱜᱼᱟ᱾ ᱯᱳᱥᱴ ᱚᱯᱷᱤᱥ ᱛᱮ ᱵᱷᱮᱡᱟ ᱞᱮᱠᱷᱟᱱ ᱫᱚ ᱤᱱᱰᱤᱭᱟᱱ ᱜᱚᱵᱷᱚᱨᱱᱢᱮᱱᱴ ᱟᱜ ᱢᱤᱫᱴᱤᱡ ᱨᱮᱡᱤᱥᱴᱟᱨᱰ, ᱚᱱᱟ ᱫᱚ ᱯᱨᱚᱠᱨᱤᱭᱟ ᱠᱟᱱᱟ᱾ ᱡᱟᱦᱟᱸ ᱞᱮᱴᱟᱨ ᱮᱢ ᱵᱷᱮᱡᱟ ᱠᱮᱭᱟ, ᱚᱱᱟ ᱢᱤᱫᱴᱤᱡ ᱱᱚᱢᱵᱚᱨ ᱧᱟᱢᱚᱜᱼᱟ᱾ ᱡᱚᱠᱷᱚᱱ ᱯᱮ ᱪᱤᱴᱷᱤ ᱯᱮ ᱵᱷᱮᱡᱟᱭᱟ, ᱚᱱᱟ ᱠᱟᱨᱰ ᱞᱮᱠᱟ ᱧᱟᱢᱚᱜᱼᱟ, ᱛᱤᱱᱟᱹᱜ ᱯᱩᱭᱥᱟᱹ ᱦᱩᱭ ᱠᱟᱱᱟ, ᱚᱠᱚᱭ ᱵᱷᱮᱡᱟ ᱟᱠᱟᱫᱮᱭᱟ, ᱛᱤᱱᱟᱹᱜ ᱱᱚᱢᱵᱚᱨ ᱠᱟᱱᱟ, ᱛᱤᱱᱟᱹᱜ ᱛᱟᱹᱨᱤᱠᱷ ᱠᱟᱱᱟ, ᱯᱩᱨᱟᱹ ᱰᱤᱴᱮᱞ᱾ ᱜᱟᱯᱟ ᱫᱤᱱ ᱨᱮ ᱟᱢ RBI ᱠᱟᱛᱮ ᱚᱱᱟᱢ ᱠᱚᱭ ᱫᱟᱲᱮᱭᱟᱜᱼᱟ᱾ ᱚᱱᱟ ᱯᱷᱟᱭᱫᱟ ᱢᱮᱱᱟᱜᱼᱟ᱾ ᱰᱟᱭᱨᱮᱠᱴ ᱮᱢ ᱟᱨ ᱯᱳᱥᱴ ᱚᱯᱷᱤᱥ ᱛᱮ ᱮᱢ ᱠᱟᱛᱮ ᱫᱚ ᱯᱷᱟᱭᱫᱟ ᱱᱚᱣᱟ ᱢᱮᱱᱟᱜᱼᱟ ᱡᱮ ᱟᱢᱟᱜ ᱚᱱᱟ ᱠᱟᱜᱚᱡᱽ ᱫᱚᱦᱚ ᱞᱟᱹᱜᱤᱫ ᱛᱮ ᱢᱤᱫᱴᱤᱡ ᱞᱚᱠᱟᱨ ᱠᱚ ᱮᱢ ᱟᱠᱟᱫ ᱜᱮᱭᱟ᱾ ᱡᱟᱦᱟᱸ ᱛᱤᱱᱟᱹᱜ ᱜᱮ ᱯᱳᱥᱴ ᱚᱯᱷᱤᱥ ᱛᱮ ᱠᱟᱜᱚᱡᱽ ᱦᱤᱡᱩᱜᱼᱟ, ᱥᱯᱮᱥᱟᱞ ᱚᱱᱟ ᱨᱮᱱᱟᱜ ᱠᱚ ᱡᱚᱛᱚᱱ ᱠᱟᱛᱮ ᱠᱚ ᱫᱚᱦᱚᱭᱟ᱾ ᱞᱮᱠᱤᱱ ᱱᱚᱝᱠᱟ ᱡᱮᱱᱟᱨᱮᱞ ᱜᱮ ᱡᱟᱦᱟᱸᱭ ᱜᱮ ᱮᱢᱟ ᱫᱮᱭᱟ, ᱜᱮᱭᱟᱯᱟᱱ ᱜᱮᱭᱟᱯᱟᱱ ᱪᱟᱯᱟᱫ ᱦᱩᱭ ᱫᱟᱲᱮᱭᱟᱜᱼᱟ, ᱟᱢᱟᱜ ᱨᱮᱥᱯᱚᱱᱥᱤᱵᱤᱞᱤᱴᱤ ᱜᱮ ᱵᱟᱹᱱᱩᱜ ᱟᱹᱱᱤᱡ, ᱵᱟᱝ ᱠᱚᱭ ᱫᱟᱲᱮᱭᱟᱜᱼᱟ ᱫᱚᱦᱲᱟ᱾ ᱞᱮᱠᱤᱱ ᱟᱢ ᱯᱳᱥᱴ ᱚᱯᱷᱤᱥ ᱛᱮ ᱵᱷᱮᱡᱟ, ᱩᱱᱤ ᱫᱚᱦᱚ ᱛᱮᱜᱮ ᱦᱩᱭᱩᱜᱼᱟ᱾ ᱪᱮᱫᱟᱜ ᱠᱤ RBI under ᱨᱮ ᱦᱤᱡᱩᱜᱼᱟ᱾ ᱯᱳᱥᱴ ᱚᱯᱷᱤᱥ ᱛᱮ ᱡᱟᱦᱟᱸ ᱠᱟᱜᱚᱡᱽ ᱮᱢ ᱵᱷᱮᱡᱟᱭᱟ, RBI under ᱨᱮ ᱦᱤᱡᱩᱜᱼᱟ᱾ ᱜᱟᱯᱟ ᱟᱢ ᱵᱤᱫᱷᱟᱭᱚᱠ ᱠᱟᱱᱟᱭ, ᱢᱚᱱᱛᱨᱤ ᱠᱟᱱᱟᱭ, ᱥᱮ ᱵᱤᱵᱷᱟᱜᱤᱭᱚ ᱚᱫᱷᱤᱠᱟᱨᱤ ᱠᱟᱱᱟᱭ, ᱟᱢ ᱚᱱᱟ ᱛᱮᱢ ᱥᱟᱹᱨᱤ ᱫᱟᱲᱮᱭᱟᱜᱼᱟ᱾ ᱤᱧ ᱱᱤᱱᱟᱹᱜ ᱛᱟᱹᱨᱤᱠᱷ ᱱᱚᱣᱟ ᱠᱟᱜᱚᱡᱽ ᱤᱧ ᱵᱷᱮᱡᱟ ᱞᱮᱫ ᱛᱟᱦᱮᱸᱫ, ᱱᱚᱣᱟ ᱨᱮᱱᱟᱜ ᱪᱮᱫ ᱠᱟᱨᱣᱟᱭ ᱦᱩᱭᱩᱜᱼᱟ, ᱚᱴᱳᱢᱮᱴᱤᱠᱞᱤ ᱩᱱᱤ ᱥᱟᱹᱨᱤ᱾ ᱚᱱᱟ ᱠᱷᱟᱹᱛᱤᱨ ᱚᱱᱟ ᱡᱚᱠᱷᱚᱱ ᱥᱚᱢᱚᱥᱭᱟ ᱦᱤᱡᱩᱜᱼᱟ, ᱚᱱᱟ ᱫᱚ ᱟᱞᱟᱜᱽ ᱟᱞᱟᱜᱽ ᱵᱤᱵᱷᱟᱜᱽ ᱨᱮᱱᱟᱜ ᱥᱚᱢᱚᱥᱭᱟ ᱦᱟᱹᱴᱤᱧ ᱦᱩᱭᱩᱜᱼᱟ, ᱟᱞᱟᱜᱽ ᱟᱞᱟᱜᱽ ᱵᱤᱵᱷᱟᱜᱽ ᱞᱟᱹᱜᱤᱫ ᱵᱷᱮᱡᱟ ᱦᱩᱭᱩᱜᱼᱟ᱾ ᱜᱨᱟᱢ ᱥᱚᱵᱷᱟ ᱠᱷᱚᱱ ᱥᱴᱟᱢᱯ ᱢᱟᱨ ᱠᱟᱛᱮ᱾ ᱚᱱᱟ ᱞᱟᱹᱜᱤᱫ ᱛᱮ ᱜᱨᱟᱢ ᱥᱚᱵᱷᱟ ᱨᱮᱡᱤᱥᱴᱟᱨ, ᱜᱨᱟᱢ ᱥᱚᱵᱷᱟ ᱞᱮᱴᱟᱨ ᱯᱮᱰ, ᱜᱨᱟᱢ ᱥᱚᱵᱷᱟ ᱚᱫᱷᱭᱚᱠᱥ, ᱢᱟᱹᱡᱷᱤ ᱵᱟᱵᱟ ᱟᱜ ᱥᱴᱟᱢᱯ ᱦᱩᱭᱩᱜ ᱫᱚᱨᱠᱟᱨ᱾ ᱛᱚᱵᱮ ᱮᱱᱟᱝ ᱰᱚᱠᱩᱢᱮᱱᱴᱮᱥᱚᱱ ᱨᱮᱱᱟᱜ ᱢᱤᱫᱴᱤᱡ ᱯᱨᱚᱠᱨᱤᱭᱟ ᱯᱩᱨᱟᱹᱜᱼᱟ᱾ ᱟᱨ ᱯᱨᱚᱠᱨᱤᱭᱟ ᱯᱩᱨᱟᱹᱣ ᱞᱮᱱᱠᱷᱟᱱ ᱜᱮ ᱠᱟᱹᱢᱤ ᱫᱚ ᱢᱟᱲᱟᱝ ᱥᱮᱫ ᱞᱟᱦᱟᱜᱼᱟ᱾ ᱟᱨ ᱵᱤᱱᱟᱹ ᱯᱨᱚᱠᱨᱤᱭᱟ ᱯᱩᱨᱟᱹᱣ ᱛᱮᱫᱚ ᱵᱟᱝ᱾ ᱚᱱᱟᱜᱮ ᱟᱹᱞᱤᱧᱟᱜ ᱢᱮᱱ ᱫᱚ ᱱᱤᱭᱟᱹ ᱜᱮ ᱛᱟᱦᱮᱸ᱾ ᱯᱟᱸᱪᱣᱤ ᱚᱱᱩᱥᱩᱪᱤ, ᱪᱷᱚᱴᱴᱤ ᱚᱱᱩᱥᱩᱪᱤ ᱡᱟᱦᱟᱸ ᱛᱤᱱᱟᱹᱜ ᱜᱮ, ᱚᱱᱟ ᱫᱚ ᱟᱢᱟᱜ ᱚᱞ ᱛᱚᱞ᱾ ᱞᱟᱦᱟ ᱥᱚᱣᱟᱞ, ᱥᱚᱢᱟᱡᱽ ᱨᱮ ᱪᱮᱫᱟᱜ ᱵᱚᱱ ᱠᱟᱹᱢᱤ? ᱪᱮᱫᱟᱜ ᱵᱚᱱ ᱠᱟᱹᱢᱤ ᱠᱟᱱᱟ? ᱡᱟᱦᱟᱸᱭ ᱵᱚᱱ ᱞᱟᱹᱭ ᱫᱟᱲᱮᱭᱟᱜᱼᱟ? ᱪᱮᱫᱟᱜ ᱵᱚᱱ ᱠᱟᱹᱢᱤ ᱠᱟᱱᱟ ᱥᱚᱢᱟᱡᱽ ᱨᱮ? ᱪᱮᱫ ᱯᱟᱨᱮᱥᱟᱱ ᱟᱵᱚ, ᱢᱟᱱᱮ, 100 ᱦᱚᱲ ᱜᱟᱱ ᱢᱮᱱᱟᱜ ᱵᱚᱱᱟ, ᱪᱮᱫᱟᱜ ᱵᱚᱱ ᱯᱟᱨᱮᱥᱟᱱᱚᱜ ᱠᱟᱱᱟ? ᱟᱨᱚ ᱦᱚᱲ ᱫᱚ ᱢᱮᱱᱟᱜ ᱠᱚᱣᱟ ᱥᱟᱱᱛᱟᱲ ᱥᱚᱢᱟᱡᱽ ᱨᱮ᱾ ᱢᱮᱱᱠᱷᱟᱱ ᱰᱤᱜᱽᱱᱤᱴᱤ ᱟᱨ ᱟᱭᱰᱮᱱᱴᱤᱴᱤ ᱨᱮᱱᱟᱜ ᱥᱟᱣᱟᱞ ᱠᱟᱱᱟ, ᱚᱥᱛᱤᱛᱣᱚ ᱨᱮᱱᱟᱜ ᱠᱟᱛᱷᱟ ᱠᱟᱱᱟ᱾ ᱡᱩᱫᱤ ᱥᱟᱱᱛᱟᱲ ᱥᱚᱢᱟᱡᱽ ᱨᱮᱱ ᱦᱚᱲ, ᱮᱱᱟᱝ ᱪᱮᱫ ᱤᱧ ᱢᱮᱱ ᱠᱮᱭᱟ, ᱥᱚᱢᱟᱡᱽ ᱫᱚ ᱪᱟᱞᱟᱜ ᱠᱟᱱᱟ, ᱪᱟᱞᱟᱣ ᱫᱚ ᱵᱟᱵᱚᱱ ᱪᱟᱞᱟᱣᱮᱫ᱾ ᱡᱟᱦᱟᱸ ᱡᱤᱱᱤᱥ ᱠᱚ ᱪᱟᱞᱟᱣᱟ, ᱚᱱᱟ ᱵᱟᱧᱪᱟᱣ᱾ ᱵᱷᱟᱨᱚᱛ ᱨᱮ ᱪᱩᱱᱟᱣ ᱛᱤᱱᱟᱹᱜ ᱪᱮᱦᱨᱟ ᱪᱟᱞᱟᱜ ᱠᱟᱱᱟ, ᱡᱟᱦᱟᱸ ᱫᱚ ᱵᱚᱱᱫᱚ ᱠᱚ ᱞᱟᱹᱜᱤᱫ ᱪᱩᱱᱟᱣ ᱫᱚ ᱵᱟᱭ ᱪᱟᱞᱟᱜ ᱠᱟᱱᱟ, ᱚᱱᱟ ᱫᱚ ᱪᱟᱪᱞᱟᱣ ᱦᱚᱲ ᱢᱮᱱᱟᱜ ᱠᱚᱣᱟ᱾ ᱟᱵᱚ ᱪᱟᱪᱞᱟᱣ ᱦᱚᱲ ᱜᱮ ᱵᱟᱹᱱᱩᱜ ᱠᱚᱣᱟ ᱥᱚᱢᱟᱡᱽ ᱨᱮ᱾ ᱯᱟᱨᱜᱟᱱᱟᱢ ᱵᱮᱱᱟᱣ ᱠᱟᱱ ᱠᱷᱟᱱ ᱦᱟᱱᱮ ᱪᱮᱫ ᱤᱧ ᱢᱮᱱᱟ, ᱮᱠᱫᱚᱢ ᱛᱟᱲᱟᱢ ᱠᱚ ᱛᱟᱲᱟᱢ ᱵᱟᱲᱟᱭ ᱠᱟᱱᱟ᱾ ᱳᱭ ᱤᱭᱟᱹ ᱵᱟᱹᱱᱩᱜ ᱟᱹᱱᱤᱡ, ᱡᱤᱢᱢᱮᱫᱟᱨᱤ ᱵᱟᱹᱱᱩᱜ᱾ ᱠᱤᱪᱷᱩ ᱠᱤᱪᱷᱩ ᱚᱱᱠᱟᱱ ᱠᱚ ᱢᱮᱱᱟᱜ ᱠᱚᱣᱟ ᱡᱟᱦᱟᱸ ᱚᱱᱮ ᱵᱩᱞ ᱢᱟᱛᱟᱞ ᱠᱟᱛᱮ ᱦᱚᱸᱠᱚ ᱡᱟᱹᱯᱤᱫ ᱵᱟᱲᱟᱭᱟ᱾ ᱠᱟᱨᱚᱱ ᱩᱱᱤ ᱡᱟᱦᱟᱸ ᱯᱚᱫ ᱞᱟᱹᱜᱤᱫ ᱟᱢᱮᱢ ᱪᱩᱱᱟᱣ ᱟᱠᱟᱫᱮᱭᱟ, ᱩᱱᱤ ᱚᱱᱟ ᱞᱮᱵᱮᱞ ᱡᱩᱫᱤ ᱵᱟᱭ ᱫᱟᱲᱮᱭᱟᱜ ᱠᱟᱱ ᱠᱷᱟᱱ, ᱩᱱᱤ ᱪᱮᱫᱟᱜ ᱵᱟᱵᱚᱱ ᱜᱚᱲᱚᱣᱟᱭ ᱠᱟᱱᱟ? ᱟᱭᱰᱮᱱᱴᱤᱴᱤ ᱥᱟᱣᱟᱞ ᱠᱟᱱᱟ, ᱥᱟᱢᱟᱡᱤᱠ ᱵᱮᱵᱚᱥᱛᱷᱟ ᱢᱟ ᱯᱩᱨᱟᱹ ᱫᱩᱱᱤᱭᱟᱹ ᱨᱮᱱᱟᱜ ᱪᱟᱵᱟ ᱩᱛᱟᱹᱨ ᱟᱠᱟᱱᱟ᱾ ᱡᱟᱦᱟᱸᱭᱟᱜ ᱥᱟᱢᱟᱡᱤᱠ ᱵᱮᱵᱚᱥᱛᱷᱟ ᱪᱟᱵᱟᱭᱮᱱᱟ, ᱩᱱᱤ ᱫᱷᱚᱨᱚᱢ ᱨᱮ ᱟᱹᱠᱷᱨᱤᱧ ᱟᱠᱟᱱᱟ᱾ ᱵᱤᱵᱷᱤᱱ ᱫᱷᱚᱨᱚᱢ ᱨᱮ ᱡᱟᱦᱟᱸ ᱛᱤᱱᱟᱹᱜ ᱵᱷᱟᱨᱚᱛ ᱨᱮ ᱢᱮᱱᱟᱜᱼᱟ, ᱠᱚᱢ ᱥᱮ ᱠᱚᱢ 150-200 ᱴᱤ ᱜᱟᱱ ᱫᱷᱚᱨᱚᱢ ᱢᱮᱱᱟᱜᱼᱟ ᱵᱷᱟᱨᱚᱛ᱾ ᱚᱱᱟ ᱫᱷᱚᱨᱚᱢ ᱨᱮᱠᱚ ᱦᱟᱹᱴᱤᱧ ᱪᱟᱵᱟ ᱟᱠᱟᱱᱟ᱾ ᱟᱵᱚ ᱥᱟᱱᱛᱟᱲ ᱠᱚ ᱱᱤᱛᱚᱜ ᱠᱚ ᱵᱟᱹᱱᱟᱹ ᱵᱩᱨᱩ ᱫᱷᱚᱨᱚᱢ, ᱚᱠᱚᱭ ᱯᱷᱟᱞᱱᱟ ᱵᱩᱨᱩ ᱫᱷᱚᱨᱚᱢ, ᱫᱩᱱᱤᱭᱟᱹ ᱵᱩᱨᱩ ᱫᱷᱚᱨᱚᱢ ᱨᱮᱠᱚ ᱦᱟᱹᱴᱤᱧᱚᱜ ᱠᱟᱱᱟ᱾ ᱚᱱᱟ ᱠᱚ ᱥᱟᱱᱛᱟᱲ ᱠᱚ ᱱᱟᱹᱨᱤᱭᱟᱹᱞ ᱠᱮᱞᱟ ᱵᱟᱠᱚ ᱵᱚᱸᱜᱟᱭᱟ, ᱯᱩᱨᱟᱹ ᱪᱚᱴᱟ ᱠᱚ ᱪᱷᱩᱴᱟᱹᱣ ᱟᱠᱟᱱᱟ ᱥᱮᱛᱟᱜ ᱟᱹᱭᱩᱵ ᱠᱷᱚᱱ᱾ ᱠᱟᱨᱚᱱ ᱟᱢᱟᱜ ᱵᱚᱸᱜᱟ ᱵᱩᱨᱩ ᱛᱮᱦᱮᱧᱮᱢ ᱡᱟᱨᱣᱟᱜᱼᱟ, ᱜᱟᱞᱢᱟᱨᱟᱜᱼᱟᱢ, ᱜᱟᱯᱟ ᱠᱷᱟᱱᱮᱢ ᱠᱚᱨᱟᱣᱟ᱾ ᱠᱟᱨᱚᱱ ᱡᱟᱨᱣᱟ ᱢᱤᱫ, ᱜᱟᱞᱢᱟᱨᱟᱣ ᱢᱤᱫ, ᱤᱭᱩᱱᱤᱴᱤ ᱞᱟᱹᱜᱤᱫ ᱫᱚ ᱟᱵᱚ ᱦᱮᱡ ᱠᱟᱛᱮ ᱜᱟᱞᱢᱟᱨᱟᱣ ᱫᱚᱨᱠᱟᱨ᱾ ᱟᱨ ᱱᱚᱣᱟ ᱪᱤᱠᱟᱹᱜ ᱠᱟᱱᱟ, ᱫᱩᱱᱤᱭᱟᱹ ᱦᱚᱲ ᱠᱚ ᱴᱷᱤᱠᱟᱹᱭᱟ ᱡᱮ ᱥᱟᱱᱛᱟᱲ ᱢᱮᱱᱟᱜ ᱠᱚᱣᱟ, ᱥᱟᱱᱛᱟᱲ ᱠᱚ ᱫᱩᱯᱲᱩᱵ ᱵᱟᱲᱟᱜ ᱠᱟᱱᱟ᱾ ᱠᱟᱨᱚᱱ ᱚᱱᱟ ᱟᱭᱰᱮᱱᱴᱤᱴᱤ ᱨᱮᱱᱟᱜ ᱥᱟᱣᱟᱞ ᱠᱟᱱᱟ᱾ ᱰᱤᱜᱱᱤᱴᱤ ᱟᱨ ᱟᱭᱰᱮᱱᱴᱤᱴᱤ ᱵᱟᱧᱪᱟᱣ ᱞᱟᱹᱜᱤᱫ ᱜᱮ ᱟᱵᱚ ᱫᱚ ᱥᱚᱢᱟᱡᱽ ᱨᱮᱵᱚᱱ ᱫᱟᱹᱲ ᱵᱟᱲᱟᱭᱟ, ᱥᱚᱢᱟᱡᱽ ᱵᱟᱧᱪᱟᱣ ᱞᱟᱹᱜᱤᱫ ᱵᱚᱱ ᱚᱰᱚᱠ, ᱵᱟᱠᱷᱟᱱ ᱠᱳᱱᱳ ᱫᱚᱨᱠᱟᱨ ᱵᱟᱹᱱᱩᱜᱼᱟ᱾ ᱥᱚᱢᱟᱡᱽ ᱟᱡ ᱛᱮᱜᱮ ᱪᱟᱞᱟᱜ ᱠᱟᱱᱟ, ᱵᱟᱯᱞᱟ ᱦᱩᱭᱩᱜᱼᱟ, ᱢᱟᱹᱡᱷᱤ ᱠᱚ ᱢᱮᱱᱟᱜ ᱠᱚᱣᱟ, ᱢᱟᱹᱡᱷᱤ ᱠᱚᱠᱚ ᱛᱚᱨᱟᱣ ᱜᱮᱭᱟ, ᱦᱟᱱᱟ ᱟᱹᱛᱩ ᱨᱮᱱ ᱢᱟᱹᱡᱷᱤ, ᱱᱚᱣᱟ ᱟᱹᱛᱩ ᱨᱮᱱ ᱢᱟᱹᱡᱷᱤ, ᱟᱢ ᱪᱮᱫ ᱵᱚᱫᱚᱞ ᱫᱟᱲᱮᱭᱟᱜᱼᱟ? ᱵᱟᱢ ᱵᱚᱫᱚᱞ ᱫᱟᱲᱮᱭᱟᱜᱼᱟ᱾ ᱞᱮᱠᱤᱱ ᱟᱢ ᱚᱱᱟ ᱰᱚᱠᱩᱢᱮᱱᱴᱮᱥᱚᱱ ᱫᱟᱲᱮᱭᱟᱜᱼᱟ, ᱚᱞ ᱫᱟᱲᱮᱭᱟᱜᱼᱟᱢ ᱠᱤ ᱛᱮᱦᱮᱧ ᱛᱤᱱᱟᱹᱜ ᱛᱟᱹᱨᱤᱠᱷ ᱯᱷᱟᱞᱱᱟ ᱟᱹᱛᱩ ᱨᱤᱱᱤᱡ ᱢᱟᱹᱡᱷᱤ ᱦᱚᱯᱚᱱ ᱮᱨᱟ ᱱᱚᱣᱟ ᱟᱹᱛᱩ ᱨᱤᱱᱤᱡ ᱢᱟᱹᱡᱷᱤ ᱠᱤᱨᱤᱧ ᱞᱮ ᱵᱮᱱᱟᱣ ᱠᱮᱫᱮᱭᱟ, ᱯᱷᱟᱞᱱᱟ ᱴᱷᱮᱱ᱾ ᱚᱞ ᱜᱮᱛᱚ ᱢᱟᱨᱟᱝ ᱠᱟᱛᱷᱟ ᱠᱟᱱᱟ᱾ ᱟᱵᱚᱣᱟᱜ ᱠᱟᱹᱢᱤ ᱫᱚ ᱚᱞ ᱠᱟᱱᱟ᱾ ᱱᱚᱣᱟ ᱛᱮ ᱪᱮᱠᱟ ᱦᱤᱡᱩᱜ ᱠᱟᱱ ᱡᱟᱦᱟᱸ ᱚᱞ ᱛᱟᱵᱚᱱ ᱵᱟᱹᱱᱩᱜᱼᱟ, ᱚᱱᱟ ᱚᱞ ᱜᱩᱨᱩ ᱜᱚᱢᱠᱮ ᱛᱟᱹᱠᱤᱱ ᱟᱹᱜᱩᱣᱟᱜ ᱵᱚᱱᱟ ᱚᱞ ᱪᱤᱠᱤ, ᱚᱱᱟ ᱛᱮᱵᱚᱱ ᱚᱞ ᱢᱟ᱾ ᱟᱨ ᱡᱟᱦᱟᱸ ᱛᱤᱱᱟᱹᱜ ᱜᱮ ᱩᱭᱦᱟᱹᱨ ᱠᱚ ᱢᱮᱱᱟᱜᱼᱟ, ᱠᱩᱠᱢᱩ ᱠᱚ ᱢᱮᱱᱟᱜᱼᱟ, ᱚᱱᱟ ᱠᱚ ᱠᱟᱜᱚᱡᱽ ᱨᱮ ᱠᱷᱚᱫᱟ ᱨᱟᱠᱟᱵ ᱢᱟ᱾ ᱟᱨ ᱱᱤᱭᱟᱹ ᱠᱚ ᱢᱮᱱ ᱠᱟᱛᱮ ᱜᱮ ᱟᱹᱞᱤᱧ ᱞᱤᱧ ᱱᱮᱦᱚᱨᱚᱜᱼᱟ, ᱜᱨᱟᱢ ᱥᱚᱵᱷᱟ ᱯᱮᱰ ᱞᱟᱹᱜᱤᱫ ᱛᱮ ᱠᱤᱪᱷᱩ ᱜᱟᱱ ᱠᱚᱲᱟ ᱟᱞᱮ ᱫᱚᱨᱠᱟᱨᱚᱜ ᱠᱟᱱᱟ, ᱡᱟᱦᱟᱸᱭ ᱫᱚ ᱠᱤᱭᱩᱡᱷᱚᱨ ᱨᱤᱱ, ᱩᱱᱠᱩ ᱫᱚ ᱯᱟᱨᱜᱟᱱᱟ ᱟᱱᱰᱟᱨ ᱨᱮᱠᱚ ᱛᱟᱦᱮᱱᱟ᱾ ᱥᱳᱥᱟᱞ ᱵᱚᱰᱤ ᱠᱮᱴᱮᱡ ᱞᱟᱹᱜᱤᱫ ᱛᱮ ᱡᱩᱣᱟᱹᱱ ᱠᱚ ᱟᱹᱰᱤ ᱢᱟᱨᱟᱝ ᱫᱟᱣ ᱠᱟᱱᱟ᱾ ᱮᱱᱠᱷᱟᱱ ᱟᱵᱚ ᱪᱤᱠᱟᱹᱜ ᱠᱟᱱᱟ, ᱯᱟᱨᱜᱟᱱᱟ ᱠᱚ ᱡᱩᱫᱤ ᱦᱟᱲᱟᱢ ᱦᱟᱲᱟᱢ ᱜᱮᱭᱟ ᱠᱚ, ᱢᱟᱹᱡᱷᱤ ᱠᱚᱠᱚ ᱦᱟᱲᱟᱢ ᱦᱟᱲᱟᱢ ᱜᱮᱭᱟ, ᱮᱱᱠᱷᱟᱱ ᱩᱱᱠᱩ ᱫᱚ ᱟᱹᱰᱤ ᱵᱷᱟᱹᱨᱭᱟᱹ ᱫᱚ ᱵᱟᱠᱚ ᱜᱚᱜ ᱫᱟᱲᱮᱭᱟᱜᱼᱟ᱾ ᱠᱟᱨᱚᱱ ᱚᱱᱠᱟᱱᱟᱜ ᱥᱟᱢᱟᱡᱤᱠ ᱵᱷᱟᱹᱨᱭᱟᱹ ᱫᱚ ᱯᱟᱨᱜᱟᱱᱟ ᱠᱚ ᱢᱟᱹᱡᱷᱤ ᱠᱚ ᱮᱢᱟ ᱠᱚᱣᱟ, ᱟᱨ ᱡᱟᱦᱟᱸ ᱥᱟᱝᱵᱤᱫᱷᱟᱱᱤᱠ ᱵᱷᱟᱹᱨᱭᱟᱹ ᱠᱟᱱᱟ, ᱚᱱᱟ ᱫᱚ ᱡᱩᱣᱟᱹᱱ ᱠᱚᱲᱟ ᱠᱚᱠᱚ ᱦᱟᱛᱟᱣᱟ᱾ ᱚᱞ ᱛᱚᱞ ᱨᱮᱱᱟᱜ ᱡᱟᱦᱟᱸ ᱛᱤᱱᱟᱹᱜ ᱠᱟᱹᱢᱤ ᱠᱟᱱᱟ, ᱡᱩᱣᱟᱹᱱ ᱠᱚᱲᱟ ᱜᱮ ᱦᱟᱛᱟᱣᱟ᱾ ᱟᱨ ᱱᱮᱠᱥᱴ 3 ᱢᱟᱹᱦᱱᱟᱹ ᱵᱷᱤᱛᱤᱨ ᱨᱮ ᱟᱨ ᱢᱤᱫ ᱱᱟᱜ ᱥᱮᱢᱤᱱᱟᱨ ᱞᱟᱹᱜᱤᱫ ᱟᱹᱞᱤᱧ ᱨᱤᱠᱩᱭᱮᱥᱴ ᱟᱹᱞᱤᱧ ᱯᱟᱨᱜᱟᱱᱟ ᱵᱟᱵᱟ ᱴᱷᱮᱱ, 3 ᱢᱟᱹᱦᱱᱟᱹ ᱵᱷᱤᱛᱤᱨ ᱨᱮ ᱱᱚᱣᱟ ᱢᱤᱴᱤᱝ ᱯᱚᱨᱮ, ᱢᱤᱪᱷᱤᱞ ᱯᱚᱨᱮ, ᱯᱟᱨᱜᱟᱱᱟ ᱵᱟᱵᱟ ᱡᱟᱦᱟᱸ ᱛᱤᱱᱟᱹᱜ ᱯᱷᱤᱞᱰ ᱢᱮᱱᱟᱜᱼᱟ, ᱭᱟ ᱵᱞᱚᱠ ᱦᱤᱥᱟᱹᱵ ᱛᱮ ᱠᱟᱹᱢᱤ ᱠᱷᱟᱱ ᱫᱚ ᱵᱞᱚᱠ ᱦᱤᱥᱟᱹᱵ, 13ᱴᱤ ᱵᱞᱚᱠ ᱱᱚᱰᱮ ᱢᱮᱱᱟᱜᱼᱟ, 13ᱴᱤ ᱵᱞᱚᱠ ᱨᱮ ᱠᱚᱢ ᱥᱮ ᱠᱚᱢ ᱯᱨᱳᱜᱨᱟᱢ ᱦᱩᱭᱩᱜᱼᱟ᱾ 13ᱴᱤ ᱵᱞᱚᱠ ᱨᱮᱱ ᱢᱟᱹᱡᱷᱤ ᱵᱟᱵᱟ ᱠᱚ ᱦᱤᱥᱟᱹᱵ ᱫᱩᱲᱩᱵ ᱠᱚ᱾ ᱟᱨ ᱱᱚᱣᱟ ᱫᱩᱲᱩᱵ ᱠᱟᱛᱮ ᱱᱩᱠᱩ ᱡᱩᱣᱟᱹᱱ ᱠᱚᱲᱟ ᱠᱚ ᱠᱤᱪᱷᱩ ᱜᱟᱱ ᱟᱞᱮ ᱚᱱᱞᱟᱭᱤᱱ ᱟᱞᱮ ᱥᱟᱶ ᱥᱚᱢᱯᱚᱨᱠ ᱨᱮ ᱫᱚᱨᱠᱟᱨ, ᱛᱟᱠᱤ ᱩᱱᱠᱩ ᱟᱞᱮ ᱞᱮ ᱴᱨᱮᱱ ᱫᱟᱲᱮᱭᱟᱠᱚ᱾ ᱣᱤᱫᱟᱣᱩᱴ ᱴᱨᱮᱱᱤᱝ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ IAS ᱦᱩᱭᱩᱜ, IPS ᱦᱩᱭᱩᱜ, ᱥᱴᱮᱴ BCS ᱦᱩᱭᱩᱜ ᱨᱮ ᱡᱟᱦᱟᱸ ᱟᱫᱷᱤᱠᱟᱨᱤᱠ ᱯᱚᱫᱟᱫᱷᱤᱠᱟᱨᱤ ᱠᱚ ᱡᱚᱭᱮᱱᱤᱝ ᱢᱟᱲᱟᱝ ᱨᱮ ᱩᱱᱠᱩᱣᱟᱜ ᱴᱨᱮᱱᱤᱝ ᱦᱩᱭᱩᱜᱼᱟ᱾ ᱚᱱᱠᱟ ᱜᱮ ᱟᱵᱚ ᱠᱤᱪᱷᱩ ᱜᱟᱱ ᱠᱚᱲᱟ ᱠᱚ ᱡᱩᱫᱤ ᱯᱮ ᱚᱰᱚᱠᱚᱜᱼᱟ, ᱱᱤᱢᱩ ᱴᱷᱮᱱ ᱟᱨ ᱨᱚᱢᱮᱥ ᱵᱟᱹᱵᱩ ᱛᱟᱹᱠᱤᱱ ᱴᱷᱮᱱ ᱱᱮᱦᱚᱨᱚᱜᱼᱟ ᱠᱤ ᱟᱹᱵᱤᱱ ᱩᱱᱠᱩᱣᱟᱜ ᱰᱮᱴᱟ ᱠᱟᱞᱮᱠᱥᱚᱱ ᱵᱤᱱ ᱟᱨ ᱟᱹᱰᱤ ᱥᱚᱸᱜᱮ ᱦᱤᱡᱩᱜ ᱠᱟᱱ ᱫᱤᱱ ᱫᱚ ᱟᱵᱚ ᱵᱚᱱ, ᱦᱤᱡᱩᱜ ᱠᱟᱱ ᱵᱚᱱ